ᱤᱝᱨᱮᱡᱤ 16/8/2025 ᱢᱟᱹᱦᱤᱛ ᱥᱚᱱᱤᱵᱟᱨ ᱦᱤᱞᱳᱜ ᱫᱤᱥᱚᱢ ᱜᱚᱰᱮᱛ ᱰᱟᱠᱛᱟᱨ ᱮᱢ ᱥᱚᱨᱮᱱ ᱥᱟᱶᱛᱮ ᱥᱚᱢᱵᱚᱨᱤ ᱦᱟᱸᱥᱫᱟ ᱯᱷᱮᱥᱵᱩᱠ ᱤᱫᱤ ᱠᱟᱛᱮ ᱪᱮᱫ ᱠᱤᱱ ᱜᱟᱞᱚᱪ ᱠᱮᱫᱟ, ᱫᱮᱞᱟ ᱵᱚᱱ ᱟᱸᱡᱚᱢ ᱠᱚᱣᱟ᱾ ᱢᱟ ᱮᱱᱠᱷᱟᱱ ᱛᱮᱦᱮᱧ ᱫᱚ ᱯᱟᱨᱜᱟᱱᱟ ᱟᱲᱟᱝ ᱪᱮᱱᱮᱞ ᱨᱮ ᱛᱮᱦᱮᱧ ᱫᱚᱵᱚᱱ ᱟᱹᱜᱩ ᱟᱠᱟᱫᱮᱭᱟ ᱢᱟᱹᱭ ᱥᱚᱢᱵᱚᱨᱤ ᱦᱟᱸᱥᱫᱟ, ᱡᱟᱦᱟᱸᱭᱟᱜ ᱯᱷᱮᱥᱵᱩᱠ ᱨᱮ ᱟᱵᱚ ᱫᱤᱱᱟᱹᱢ ᱜᱮ ᱟᱭᱟᱜ ᱪᱤᱛᱟᱹᱨ ᱠᱚᱵᱚᱱ ᱧᱮᱞ ᱧᱟᱢ ᱟᱠᱟᱫᱟ ᱱᱟᱱᱟ ᱦᱩᱱᱟᱹᱨ᱾ ᱩᱱᱤ ᱜᱮ ᱥᱚᱢᱵᱚᱨᱤ ᱦᱟᱸᱥᱫᱟ ᱛᱮᱦᱮᱧ ᱫᱚ ᱟᱵᱚᱣᱟᱜ ᱯᱟᱨᱜᱟᱱᱟ ᱟᱲᱟᱝ ᱪᱮᱱᱮᱞ ᱨᱮ ᱥᱮᱴᱮᱨ ᱟᱠᱟᱱᱟ᱾ ᱛᱮᱦᱮᱧ ᱟᱭᱟᱜ ᱫᱟᱢᱟᱱ ᱫᱟᱢᱟᱱ ᱠᱤᱪᱷᱩ ᱠᱟᱛᱷᱟ ᱠᱚ ᱟᱭᱟᱜ ᱯᱷᱮᱥᱵᱩᱠ ᱛᱟᱞᱟᱨᱮ ᱟᱭᱟᱜ ᱩᱫᱽᱫᱮᱥᱥᱚ ᱞᱚᱠᱠᱷᱚ ᱠᱚ ᱤᱫᱤ ᱠᱟᱛᱮ ᱮ ᱜᱟᱞᱢᱟᱨᱟᱣ ᱦᱚᱪᱚᱭᱮᱭᱟᱵᱚᱱ᱾ ᱢᱟ ᱮᱱᱠᱷᱟᱱ ᱥᱚᱢᱵᱚᱨᱤ ᱢᱟᱹᱭ, ᱡᱚᱦᱟᱨ ᱜᱮ᱾ ᱦᱮᱸ, ᱡᱚᱦᱟᱨ ᱜᱮ᱾ ᱯᱳᱭᱞᱳ ᱨᱮᱜᱮᱧ ᱞᱟᱹᱭᱟ, ᱟᱵᱚ ᱥᱟᱶᱛᱟ ᱨᱮ ᱯᱷᱮᱥᱵᱩᱠ ᱨᱮᱱ ᱟᱹᱰᱤ ᱟᱭᱢᱟ ᱜᱮ ᱟᱯᱮ ᱞᱮᱠᱟᱱ ᱟᱭᱳ ᱦᱚᱲ ᱠᱚ ᱠᱚᱢ ᱜᱮᱭᱟ, ᱢᱮᱱᱠᱷᱟᱱ ᱟᱢ ᱱᱚᱣᱟ ᱯᱷᱮᱥᱵᱩᱠ ᱨᱮ ᱪᱤᱠᱟᱹ ᱞᱮᱠᱟᱛᱮᱢ ᱦᱮᱡ ᱮᱱᱟ, ᱚᱱᱟ ᱠᱟᱹᱴᱤᱡ ᱮᱢ ᱞᱟᱹᱭ ᱞᱮᱠᱷᱟᱱ ᱱᱟᱯᱟᱭᱚᱜᱼᱟ᱾ ᱦᱮᱸ, ᱡᱟᱦᱟᱸ ᱫᱚ ᱦᱩᱭᱩᱜ ᱠᱟᱱᱟ, ᱯᱷᱮᱥᱵᱩᱠ ᱨᱮ ᱪᱮᱫ ᱞᱮᱠᱟᱛᱤᱧ ᱦᱮᱡ ᱮᱱᱟ, ᱱᱚᱣᱟ ᱫᱚ ᱟᱹᱰᱤ ᱟᱹᱰᱤ ᱫᱤᱱ, ᱢᱟᱱᱮ 3-4 ᱥᱮᱨᱢᱟ ᱞᱟᱦᱟ ᱠᱷᱚᱱ ᱜᱮ ᱤᱧᱟᱝ ᱠᱷᱩᱵ ᱜᱮ ᱤᱪᱪᱷᱟᱹ ᱛᱟᱦᱮᱸ ᱠᱟᱱ ᱛᱤᱧᱟ ᱡᱮ ᱤᱧ ᱱᱤᱡᱮᱛᱮ ᱠᱤᱪᱷᱩᱧ ᱠᱚᱨᱟᱣ ᱢᱟ᱾ ᱡᱮᱦᱮᱛᱩ ᱦᱟᱣᱩᱥ ᱣᱟᱭᱤᱯᱷ ᱠᱟᱹᱱᱟᱹᱧ, ᱚᱱᱟᱛᱮ ᱵᱟᱭᱨᱮ ᱥᱮᱱ ᱠᱟᱛᱮ ᱤᱧᱟᱝ ᱠᱨᱤᱭᱮᱴᱤᱵᱷᱤᱴᱤ ᱩᱫᱩᱜ ᱨᱮᱭᱟᱜ ᱚᱠᱛᱚ ᱢᱟ ᱵᱟᱹᱧ ᱧᱟᱢ ᱜᱮᱭᱟ᱾ ᱚᱱᱟᱛᱮ ᱱᱚᱣᱟ ᱯᱷᱮᱥᱵᱩᱠ ᱠᱚᱨᱟᱣ, ᱢᱟᱱᱮ ᱯᱷᱮᱥᱵᱩᱠ ᱡᱚᱠᱷᱚᱱᱤᱧ ᱧᱮᱞ ᱠᱮᱫᱟ ᱡᱮ ᱱᱚᱰᱮ ᱫᱚ ᱱᱤᱡᱮᱨᱟᱜ ᱡᱟᱦᱟᱸ ᱠᱨᱤᱭᱮᱴᱤᱵᱷᱤᱴᱤ ᱚᱱᱟ ᱩᱫᱩᱜ ᱠᱟᱛᱮ ᱯᱚᱭᱥᱟᱢ ᱤᱱᱠᱟᱢ ᱫᱟᱲᱮᱭᱟᱜᱼᱟ, ᱩᱱ ᱠᱷᱚᱱ ᱜᱮ ᱤᱧ ᱫᱚ ᱟᱫᱚ ᱱᱚᱣᱟ ᱯᱷᱮᱥᱵᱩᱠ ᱠᱚᱨᱟᱣ ᱛᱤᱧ ᱫᱷᱩᱨᱟᱹᱣ ᱮᱱᱟ᱾ ᱟᱫᱚ ᱦᱚᱸᱜᱼᱚᱭ ᱡᱮ ᱯᱷᱮᱥᱵᱩᱠ ᱤᱱᱠᱟᱢ ᱫᱟᱲᱮᱭᱟᱜᱼᱟ, ᱱᱚᱣᱟ ᱫᱚ ᱟᱢ ᱦᱚᱲ ᱴᱷᱮᱱᱮᱢ ᱟᱸᱡᱚᱢ ᱠᱟᱫᱟ ᱥᱮ ᱟᱢ ᱱᱤᱡᱮ ᱜᱮ ᱪᱤᱠᱟᱹ ᱞᱮᱠᱟᱛᱮᱢ ᱵᱟᱲᱟᱭ ᱠᱮᱫᱟ ᱯᱷᱮᱥᱵᱩᱠ ᱨᱮ ᱯᱚᱭᱥᱟ ᱤᱱᱠᱟᱢᱚᱜᱼᱟ? ᱱᱚᱣᱟ ᱫᱚ ᱟᱥᱚᱞᱮ ᱡᱟᱦᱟᱸ ᱠᱟᱹᱢᱤ ᱨᱮ ᱟᱢ ᱤᱱᱴᱟᱨᱮᱥᱴ ᱢᱮᱱᱟᱜ ᱛᱟᱢᱟ, ᱚᱱᱟ ᱤᱫᱤ ᱠᱟᱛᱮ ᱫᱚ ᱫᱚᱢᱮᱢ ᱨᱤᱥᱟᱨᱪ ᱵᱟᱲᱟᱭᱟ᱾ ᱛᱚ ᱚᱱᱠᱟ ᱜᱮ ᱟᱫᱚ ᱤᱭᱩᱴᱩᱵ ᱨᱮ ᱱᱚᱣᱟ ᱤᱫᱤ ᱠᱟᱛᱮ ᱫᱚᱢᱮ ᱟᱹᱰᱤ ᱩᱛᱟᱹᱨ ᱵᱷᱤᱰᱤᱭᱳ ᱢᱮᱱᱟᱜᱼᱟ, ᱡᱟᱦᱟᱸ ᱫᱚ ᱧᱮᱞ ᱠᱟᱛᱮ ᱤᱧ ᱵᱩᱡᱽ ᱧᱟᱢ ᱠᱮᱫᱟ ᱡᱮ ᱱᱚᱣᱟ ᱠᱷᱚᱱ ᱦᱚᱸ ᱤᱱᱠᱟᱢ ᱦᱩᱭᱩᱜ ᱠᱟᱱᱟ᱾ ᱚᱱᱟ ᱯᱚᱨ ᱠᱷᱚᱱ ᱜᱮ ᱟᱫᱚ ᱤᱧ ᱫᱚ ᱱᱚᱣᱟ ᱨᱮ, ᱯᱷᱮᱥᱵᱩᱠ ᱨᱮ ᱠᱟᱹᱢᱤᱧ ᱫᱷᱩᱨᱟᱹᱣ ᱮᱱᱟ᱾ ᱢᱟᱱᱮ ᱱᱚᱣᱟ ᱯᱷᱮᱥᱵᱩᱠ ᱨᱮ ᱤᱱᱠᱟᱢ ᱦᱩᱭᱩᱜ ᱠᱟᱱᱟ, ᱱᱚᱣᱟ ᱫᱚ ᱟᱢ ᱚᱱᱟ ᱥᱳᱨᱥ ᱫᱚ ᱚᱠᱚᱭ ᱢᱮᱛᱟᱜ ᱢᱮᱭᱟ, ᱥᱮ ᱟᱢ ᱛᱮᱜᱮ ᱱᱚᱣᱟ ᱫᱚ ᱦᱮᱸ᱾ ᱨᱤᱥᱟᱨᱪ ᱠᱟᱛᱮᱢ ᱩᱰᱩᱠ ᱠᱟᱫᱟ ᱥᱮ ᱟᱢ ᱧᱮᱞ ᱠᱟᱛᱮ ᱚᱠᱟ ᱠᱷᱚᱱᱮᱢ? ᱵᱟᱝ, ᱵᱟᱝ, ᱦᱚᱲᱟᱜ ᱵᱷᱤᱰᱤᱭᱳ ᱧᱮᱞ ᱠᱟᱛᱮ ᱤᱧ ᱩᱰᱩᱠ ᱠᱟᱫᱟ᱾ ᱮᱢᱱᱤ ᱫᱚ ᱯᱷᱮᱥᱵᱩᱠ ᱨᱮ ᱮᱢᱱᱤ ᱞᱟᱦᱟᱛᱮ ᱡᱮᱨᱚᱠᱚᱢ ᱛᱟᱦᱮᱸ ᱠᱟᱱᱟ, ᱡᱟᱦᱟᱸ ᱮᱢᱱᱤ ᱟᱵᱚ ᱩᱯᱨᱩᱢ ᱦᱚᱲ ᱥᱟᱶᱛᱮ ᱯᱷᱮᱥᱵᱩᱠ ᱨᱮ ᱡᱮᱨᱚᱠᱚᱢ ᱟᱵᱚᱣᱟᱜ ᱠᱟᱱᱮᱠᱥᱚᱱ ᱛᱟᱦᱮᱸ ᱠᱟᱱ ᱛᱟᱵᱚᱱᱟ, ᱚᱱᱠᱟ ᱜᱮ ᱛᱟᱦᱮᱸ ᱠᱟᱱ ᱛᱤᱧᱟ᱾ ᱟᱫᱚ ᱛᱟᱨᱯᱚᱨᱮ ᱠᱷᱚᱱ ᱟᱫᱚ ᱚᱱᱟ ᱤᱭᱟᱹ ᱠᱷᱚᱱ, ᱟᱨ ᱱᱚᱣᱟ ᱫᱚ ᱢᱚᱪᱟ ᱢᱚᱪᱟ ᱛᱮ ᱟᱹᱰᱤ ᱨᱚᱠᱚᱢ ᱦᱚᱲᱟᱜ ᱢᱚᱪᱟ ᱢᱚᱪᱟ ᱛᱮ ᱟᱸᱡᱚᱢᱚᱜ ᱜᱮᱭᱟ, ᱚᱱᱠᱟ ᱟᱸᱡᱚᱢ ᱠᱟᱛᱮ ᱜᱮ ᱤᱧ ᱫᱩᱧ ᱵᱩᱡᱽ ᱟᱠᱟᱫᱟ᱾ ᱟᱪᱪᱷᱟ, ᱦᱚᱸᱜᱼᱚᱭ ᱡᱮ ᱯᱷᱮᱥᱵᱩᱠ ᱵᱚᱱ ᱞᱟᱹᱭᱟ, ᱟᱫᱚ ᱱᱚᱣᱟ ᱫᱚ ᱟᱵᱚ ᱢᱟᱱᱮ ᱥᱟᱱᱛᱟᱲ ᱛᱮᱫᱚ ᱪᱮᱫ ᱵᱚᱱ ᱞᱟᱹᱭᱟ? ᱴᱷᱤᱠ ᱵᱟᱲᱟᱭ ᱢᱮᱱᱟᱜ ᱛᱟᱢᱟ? ᱥᱟᱱᱛᱟᱲ ᱛᱮ ᱪᱮᱫ ᱵᱚᱱ ᱞᱟᱹᱭᱟ? ᱦᱮᱸ᱾ ᱵᱟᱝᱟ, ᱥᱟᱱᱛᱟᱲ ᱛᱮᱫᱚ ᱵᱟᱲᱟᱭ ᱵᱟᱹᱱᱩᱜ ᱛᱤᱧᱟᱹ᱾ ᱟᱪᱪᱷᱟ, ᱯᱷᱮᱥᱵᱩᱠ ᱜᱮ ᱪᱮᱫ ᱠᱟᱱᱟ? ᱢᱟ ᱞᱟᱹᱭ ᱛᱟᱵᱚᱱ ᱢᱮ, ᱪᱮᱫ ᱯᱷᱮᱥᱵᱩᱠ ᱠᱚ ᱞᱟᱹᱭᱟ? ᱯᱷᱮᱥᱵᱩᱠ ᱠᱟᱱᱟ, ᱯᱷᱮᱥᱵᱩᱠ ᱫᱚ ᱱᱚᱣᱟ ᱫᱚ ᱢᱤᱫᱴᱟᱝ ᱥᱳᱥᱟᱞ ᱢᱤᱰᱤᱭᱟ ᱯᱞᱟᱴᱯᱷᱚᱨᱢ ᱠᱟᱱᱟ᱾ ᱟᱫᱚ ᱱᱚᱣᱟ ᱫᱚ ᱢᱤᱫᱴᱟᱝ ᱮᱢᱚᱱ ᱢᱤᱫᱴᱟᱝ ᱯᱞᱟᱴᱯᱷᱚᱨᱢ ᱠᱟᱱᱟ, ᱡᱮᱢᱚᱱ ᱫᱷᱚᱨᱚ ᱱᱮᱛᱟᱨ ᱚᱲᱟᱜ ᱚᱲᱟᱜ ᱨᱮ ᱡᱷᱚᱛᱚ ᱦᱚᱲᱟᱜ ᱢᱚᱫᱽᱫᱷᱮ ᱢᱤᱫᱴᱟᱝ ᱠᱤᱪᱷᱩ ᱱᱟ ᱠᱤᱪᱷᱩ ᱴᱮᱞᱮᱱᱴ ᱢᱮᱱᱟᱜᱼᱟ᱾ ᱚᱱᱟ ᱠᱚ ᱫᱚ ᱟᱫᱚ ᱟᱵᱚ ᱡᱷᱚᱛᱚ ᱦᱚᱲ ᱜᱮ ᱥᱟᱫᱷᱟᱨᱚᱱ ᱦᱚᱲ ᱠᱟᱱᱟ ᱵᱚᱱ, ᱠᱳᱱᱳ ᱥᱮᱞᱤᱵᱨᱤᱴᱤ ᱫᱚ ᱵᱟᱝ ᱠᱟᱱᱟ ᱵᱚᱱ ᱥᱮ᱾ ᱛᱚ ᱱᱚᱣᱟ ᱠᱚ ᱩᱫᱩᱜ ᱨᱮᱭᱟᱜ ᱞᱟᱹᱜᱤᱫ ᱢᱤᱫᱴᱟᱝ ᱯᱞᱟᱴᱯᱷᱚᱨᱢ ᱞᱟᱜᱟᱜᱼᱟ ᱛᱚ, ᱡᱟᱦᱟᱸ ᱫᱚ ᱟᱵᱚ ᱟᱵᱚᱣᱟᱜ ᱵᱟᱡᱮᱴ ᱢᱚᱫᱽᱫᱷᱮ ᱨᱮᱵᱚᱱ ᱱᱚᱣᱟ ᱵᱚᱱ ᱩᱫᱩᱜ ᱫᱟᱲᱮᱭᱟᱜ ᱢᱟ᱾ ᱛᱚ ᱚᱱᱠᱟᱱ ᱢᱤᱫᱴᱟᱝ ᱯᱞᱟᱴᱯᱷᱚᱨᱢ ᱠᱟᱱᱟ, ᱡᱟᱦᱟᱸ ᱫᱚ ᱟᱢ ᱡᱟᱦᱟᱱᱟᱜ ᱨᱮᱢ ᱥᱯᱮᱥᱟᱞᱤᱥᱴ ᱜᱮᱭᱟ, ᱚᱱᱟᱢ ᱩᱫᱩᱜ ᱫᱟᱲᱮᱭᱟᱛᱟᱢᱟ᱾ ᱤᱧ ᱡᱮᱢᱚᱱ, ᱤᱧ ᱫᱚ ᱥᱤᱞᱟᱹᱭ ᱠᱚᱧ ᱵᱷᱟᱜᱮᱧ ᱫᱟᱲᱮᱭᱟᱜ ᱜᱮᱭᱟ, ᱚᱱᱟᱛᱮ ᱱᱚᱣᱟ ᱥᱤᱞᱟᱹᱭ ᱨᱮᱭᱟᱜ ᱠᱚ ᱠᱤᱪᱷᱩ ᱧᱮᱞ ᱛᱤᱧᱟ ᱯᱮ ᱦᱚᱭᱛᱚ, ᱥᱤᱞᱟᱹᱭ ᱨᱮᱭᱟᱜ ᱠᱤᱪᱷᱩ ᱠᱤᱪᱷᱩᱧ ᱩᱫᱩᱜ ᱛᱤᱧ ᱜᱮᱭᱟ᱾ ᱪᱮᱫ ᱥᱤᱞᱟᱹᱭ ᱠᱚ? ᱪᱮᱫ? ᱢᱟᱱᱮ ᱤᱧ ᱫᱚ ᱵᱞᱟᱣᱩᱡᱽ ᱱᱤᱭᱮ ᱥᱯᱮᱥᱟᱞᱤᱥᱴ ᱠᱟᱹᱱᱟᱹᱧ, ᱵᱞᱟᱣᱩᱡᱽ ᱤᱧ ᱥᱤᱞᱟᱹᱭ ᱜᱮᱭᱟ᱾ ᱫᱚᱢᱮ ᱫᱚ ᱮᱠᱷᱚᱱᱳ ᱵᱟᱹᱧ ᱩᱫᱩᱜ ᱠᱟᱫᱟ᱾ ᱟᱫᱚ ᱚᱱᱟᱜᱮ ᱴᱩᱠᱤᱴᱟᱠᱤ, ᱢᱟᱱᱮ ᱡᱟᱦᱟᱸ ᱠᱚ ᱢᱚᱴᱟᱢᱩᱴᱤ ᱡᱟᱦᱟᱸ ᱴᱩᱠᱩ ᱥᱩᱴᱤᱝ ᱫᱟᱲᱮᱭᱟᱜ ᱜᱮᱭᱟ, ᱚᱱᱟ ᱠᱚ ᱥᱩᱴᱤᱝ ᱠᱟᱛᱮ ᱤᱧ ᱮᱢ ᱜᱮᱭᱟ᱾ ᱛᱟᱦᱞᱮ ᱟᱢ ᱫᱚ ᱢᱤᱫᱴᱟᱝ ᱚᱲᱟᱜ ᱨᱮ ᱦᱟᱣᱩᱥ ᱣᱟᱭᱤᱯ ᱥᱟᱶᱛᱮ ᱟᱢ ᱥᱤᱞᱟᱹᱭ ᱠᱟᱹᱢᱤ ᱦᱚᱸ ᱟᱢᱮᱢ ᱵᱟᱲᱟᱭ ᱛᱟᱵᱚᱱᱟ᱾ ᱦᱮᱸ, ᱦᱮᱸ᱾ ᱟᱪᱪᱷᱟ, ᱦᱚᱸᱜᱼᱚᱭ ᱡᱮ ᱥᱤᱞᱟᱹᱭ ᱠᱟᱹᱢᱤᱢ ᱵᱟᱲᱟᱭᱟ, ᱱᱚᱣᱟ ᱨᱮ ᱠᱤ ᱟᱢᱟᱜ ᱴᱨᱮᱱᱤᱝ ᱯᱷᱮᱱᱤᱝ ᱡᱟᱦᱟᱱᱟᱜ ᱢᱮᱱᱟᱜ ᱛᱟᱢᱟ ᱥᱮ? ᱦᱮᱸ, ᱦᱮᱸ, ᱴᱨᱮᱱᱤᱝ ᱫᱚ ᱢᱮᱱᱟᱜ ᱛᱤᱧᱟ᱾ ᱤᱧ ᱫᱚ ᱯᱳᱭᱞᱳ ᱫᱚ ᱯᱷᱮᱥᱚᱱ ᱰᱤᱡᱟᱭᱱᱤᱝ ᱠᱳᱨᱥ ᱤᱧ ᱠᱚᱨᱟᱣ ᱟᱠᱟᱫᱼᱟ᱾ ᱟᱫᱚ ᱚᱱᱟ ᱨᱮᱫᱚ ᱮᱢᱚᱱ ᱦᱩᱭᱩᱜ ᱠᱟᱱᱟ, ᱡᱟᱦᱟᱸ ᱫᱚ ᱴᱳᱴᱟᱞᱤ ᱠᱚᱢᱯᱤᱭᱩᱴᱟᱨ ᱨᱮ ᱠᱟᱹᱢᱤ ᱛᱟᱦᱮᱸ ᱠᱟᱱ ᱛᱤᱧᱟ᱾ ᱟᱫᱚ ᱛᱟᱨᱯᱚᱨᱮᱧ ᱵᱩᱡᱽ ᱠᱮᱫᱟ ᱤᱧ ᱫᱚ, ᱟᱫᱚ ᱚᱱᱟ ᱫᱚ ᱠᱳᱱᱳ ᱤᱱᱰᱟᱥᱴᱨᱤ ᱨᱮ ᱥᱮᱱ ᱠᱟᱛᱮ ᱠᱟᱹᱢᱤ ᱞᱟᱜᱟᱜᱼᱟ᱾ ᱟᱫᱚ ᱡᱮᱦᱮᱛᱩ ᱤᱧ ᱫᱚ ᱵᱟᱭᱨᱮ ᱥᱮᱱ ᱠᱟᱛᱮ ᱠᱟᱹᱢᱤ ᱫᱚ ᱤᱧᱟᱹᱜ ᱯᱚᱠᱠᱷᱮ ᱥᱚᱢᱵᱷᱚᱵ ᱵᱟᱝ ᱠᱟᱱᱟ, ᱚᱱᱟᱛᱮ ᱟᱫᱚ ᱟᱨᱦᱚᱸ ᱥᱮᱬᱟ ᱠᱮᱫᱟ, ᱟᱞᱟᱫᱟ ᱠᱟᱛᱮ ᱠᱳᱨᱥ ᱤᱧ ᱠᱚᱨᱟᱣ ᱠᱮᱫᱟ ᱵᱞᱟᱣᱩᱡᱽ ᱨᱮᱭᱟᱜ᱾ ᱛᱟᱨᱯᱚᱨ ᱟᱫᱚ ᱚᱲᱟᱜ ᱠᱷᱚᱱ ᱜᱮ ᱟᱫᱚ ᱚᱱᱟ ᱥᱤᱞᱟᱹᱭ ᱠᱤᱱ ᱫᱷᱩᱨᱟᱹᱣ ᱮᱱᱟ, ᱦᱚᱲᱟᱜ ᱤᱧ ᱥᱤᱞᱟᱹᱭ ᱛᱟᱠᱚᱣᱟ᱾ ᱟᱫᱚ ᱛᱟᱨᱯᱚᱨ ᱟᱫᱚ ᱱᱚᱣᱟᱧ ᱵᱩᱡᱽ ᱠᱮᱫᱟ ᱡᱮ ᱯᱷᱮᱥᱵᱩᱠ ᱨᱮ ᱮᱢ ᱞᱮᱠᱷᱟᱱ ᱤᱧᱟᱹᱜ ᱡᱟᱦᱟᱸ ᱫᱚ ᱤᱧ ᱦᱚᱲ ᱴᱷᱮᱱᱤᱧ ᱩᱫᱩᱜ ᱫᱟᱲᱮᱭᱟᱜ ᱠᱟᱱᱟ ᱡᱮ ᱤᱧ ᱱᱚᱣᱟᱧ ᱠᱟᱹᱢᱤᱭ ᱜᱮᱭᱟ, ᱚᱱᱟᱛᱮ ᱤᱧᱟᱹᱜ ᱩᱯᱨᱩᱢ ᱦᱚᱸ ᱵᱟᱹᱲᱛᱤᱜ ᱠᱟᱱ ᱛᱤᱧᱟ᱾ ᱚ, ᱛᱟᱦᱞᱮ ᱟᱢᱟᱜ ᱚᱱᱟ ᱯᱷᱮᱥᱵᱩᱠ ᱛᱟᱞᱟ ᱨᱮᱦᱚᱸ ᱱᱚᱣᱟ ᱟᱢ ᱡᱟᱦᱟᱸ ᱥᱤᱞᱟᱹᱭ ᱨᱮᱱᱟᱜ ᱡᱟᱦᱟᱸ ᱠᱟᱹᱢᱤ, ᱦᱮᱸ᱾ ᱚᱱᱟ ᱴᱨᱮᱱᱤᱝ ᱦᱚᱸ ᱢᱮᱱᱟᱜ ᱛᱟᱢᱟ, ᱟᱨ ᱱᱚᱰᱮ ᱛᱮᱦᱮᱧ ᱟᱢ ᱚᱲᱟᱜ ᱨᱮᱜᱮᱢ ᱵᱮᱱᱟᱣᱟ ᱥᱮ ᱟᱢᱟᱜ ᱟᱞᱟᱫᱟ ᱫᱚᱠᱟᱱ ᱢᱮᱱᱟᱜᱼᱟ? ᱵᱟᱝ, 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 ᱚᱲᱟᱜ ᱨᱮᱜᱮᱧ ᱵᱮᱱᱟᱣᱟ᱾ ᱤᱧᱟᱹᱜ ᱚᱲᱟᱜ ᱨᱮᱭᱟᱜ ᱠᱟᱹᱢᱤ ᱠᱚ ᱜᱩᱲᱭᱟᱹᱣ ᱠᱟᱛᱮ ᱟᱫᱚᱧ ᱫᱩᱲᱩᱵ ᱜᱮᱭᱟ ᱱᱚᱣᱟ ᱠᱟᱹᱢᱤ ᱠᱚ᱾ ᱱᱚᱝᱠᱟᱱ, ᱢᱟᱱᱮ ᱟᱢᱟᱜ ᱡᱮ ᱚᱲᱟᱜ ᱨᱮᱢ ᱵᱮᱱᱟᱣᱟ, ᱱᱚᱝᱠᱟᱱ ᱡᱟᱦᱟᱸᱭ ᱠᱚ ᱚᱰᱟᱨ ᱠᱚ ᱟᱹᱜᱩᱣᱟᱢᱟ ᱚᱱᱠᱟᱱᱟᱜ ᱦᱩᱭ ᱵᱟᱲᱟᱜ ᱥᱮ ᱡᱟᱦᱟᱸᱭ ᱠᱚ ᱟᱛᱳ ᱠᱚᱨᱮ ᱠᱚ ᱟᱹᱜᱩᱣᱟᱢᱟ, ᱱᱚᱣᱟ ᱠᱚᱜᱮᱢ ᱥᱤᱞᱟᱹᱭ ᱵᱟᱲᱟᱭᱟ? ᱵᱟᱝ, ᱢᱚᱴᱟᱢᱩᱴᱤ ᱤᱧᱟᱹᱜ ᱡᱟᱦᱟᱸ ᱱᱮᱴᱣᱟᱨᱠ ᱠᱟᱱ ᱛᱤᱧᱟᱹ ᱵᱞᱟᱣᱩᱡᱽ ᱥᱴᱤᱪᱤᱝ ᱤᱫᱤ ᱠᱟᱛᱮ, ᱫᱚᱢᱮ ᱫᱚ ᱵᱟᱝ ᱪᱷᱩᱲᱭᱟᱹᱣ ᱠᱟᱱ ᱛᱤᱧᱟᱹ᱾ ᱤᱧᱟᱹᱜ ᱚᱲᱟᱜ ᱠᱷᱚᱱ 5 ᱠᱤᱞᱳᱢᱤᱴᱟᱨ ᱵᱷᱤᱛᱤᱨ ᱨᱮᱜᱮ ᱤᱧ ᱨᱮᱱ ᱠᱟᱥᱴᱚᱢᱟᱨ ᱢᱮᱱᱟᱜ ᱠᱚᱣᱟ᱾ ᱟᱫᱚ ᱱᱮᱛᱟᱨ ᱫᱚ ᱢᱟᱹᱱᱢᱤ ᱠᱚᱣᱟᱜ ᱚᱠᱛᱚ ᱨᱮᱭᱟᱜ ᱵᱚᱰᱚ ᱚᱵᱷᱟᱵ, ᱚᱱᱟᱛᱮ ᱤᱧ ᱜᱮ ᱚᱲᱟᱜ ᱨᱮ ᱥᱮᱱ ᱠᱟᱛᱮ ᱚᱰᱟᱨ ᱤᱧ ᱦᱟᱛᱟᱣᱟ, ᱟᱨᱚ ᱦᱳᱢ ᱰᱮᱞᱤᱵᱷᱟᱨᱤ ᱯᱷᱨᱤᱧ ᱮᱢᱟ ᱠᱚᱣᱟ, ᱚᱱᱠᱟ᱾ ᱟᱪᱪᱷᱟ, ᱱᱚᱜᱼᱚᱭ ᱡᱮ ᱯᱷᱮᱥᱵᱩᱠ ᱛᱟᱞᱟᱛᱮ ᱟᱢᱟᱜ ᱱᱚᱣᱟ ᱠᱟᱹᱢᱤ ᱠᱚᱢ ᱠᱚᱨᱟᱣ ᱮᱫᱟ, ᱦᱮᱸ᱾ ᱟᱨ ᱪᱤᱠᱟᱹ ᱞᱮᱠᱟᱛᱮ ᱟᱨᱚ ᱢᱟᱱᱮ ᱮᱠᱥᱴᱨᱟ ᱧᱮᱞᱚᱜ ᱛᱟᱢᱟ ᱟᱢᱟᱜ ᱪᱷᱚᱵᱤ ᱠᱚ, ᱱᱟᱱᱟ ᱦᱩᱱᱟᱹᱨ ᱫᱤᱱᱟᱹᱢ ᱜᱮ ᱮᱢᱟᱢ, ᱦᱮᱸ, ᱚᱱᱟ ᱪᱤᱠᱟᱹ ᱞᱮᱠᱟᱛᱮ ᱥᱚᱢᱚᱭᱮᱢ ᱧᱟᱢ? ᱦᱮᱸ, ᱵᱟᱠᱚ ᱞᱟᱹᱭᱟ ᱡᱮ ᱪᱮᱥᱴᱟ ᱛᱟᱦᱮᱸ ᱞᱮᱠᱷᱟᱱ ᱡᱷᱚᱛᱚ ᱜᱮ ᱥᱚᱢᱵᱷᱚᱵ ᱠᱟᱱ ᱜᱮᱭᱟ᱾ ᱥᱚᱢᱚᱭ ᱢᱟ ᱟᱹᱵᱤᱱ ᱦᱚᱸᱵᱤᱱ ᱧᱟᱢ ᱮᱫᱟ ᱥᱟᱨᱟᱫᱤᱱ 12 ᱜᱷᱚᱱᱴᱟ, ᱟᱨ ᱟᱹᱞᱤᱧ ᱦᱚᱸᱞᱤᱧ ᱧᱟᱢ ᱮᱫᱟ 12 ᱜᱷᱚᱱᱴᱟ᱾ ᱛᱟᱦᱞᱮ ᱥᱚᱢᱚᱭ ᱫᱚ ᱡᱷᱚᱛᱚ ᱦᱚᱲᱟᱜ ᱜᱮ 12 ᱜᱷᱚᱱᱴᱟ ᱠᱚ ᱧᱟᱢ ᱮᱫᱟ᱾ ᱛᱚ ᱮᱴᱟᱜ ᱦᱚᱲ ᱡᱚᱠᱷᱚᱱ ᱠᱚ ᱫᱟᱲᱮᱭᱟᱜᱼᱟ, ᱤᱧ ᱪᱮᱫᱟᱜ ᱵᱟᱹᱧ ᱫᱟᱲᱮᱭᱟᱜᱼᱟ? ᱛᱚ ᱚᱱᱟᱛᱮ ᱥᱮᱛᱟᱜ ᱨᱮ ᱵᱮᱨᱮᱫ ᱠᱟᱛᱮ ᱢᱚᱨᱱᱤᱝ ᱣᱟᱠ ᱠᱷᱚᱱ ᱥᱩᱨᱩ ᱠᱟᱛᱮ ᱜᱤᱫᱽᱨᱟᱹ ᱞᱟᱹᱜᱤᱫ ᱡᱚᱢ, ᱦᱮᱸ, ᱦᱟᱥᱵᱮᱱᱰ ᱞᱟᱹᱜᱤᱫ ᱴᱤᱯᱷᱤᱱ, ᱛᱤᱠᱤᱱ ᱨᱮᱭᱟᱜ ᱡᱚᱢ ᱧᱩ ᱡᱚᱛᱚ ᱠᱤᱪᱷᱩ ᱠᱚᱢᱯᱞᱤᱴ ᱠᱟᱛᱮ ᱤᱧ 11ᱴᱟ ᱢᱚᱫᱽᱫᱷᱮ ᱡᱚᱛᱚᱧ ᱠᱚᱢᱯᱞᱤᱴ ᱛᱮ ᱟᱫᱚᱧ ᱫᱷᱩᱨᱟᱹᱜ ᱜᱮᱭᱟ ᱤᱧᱟᱹᱜ ᱥᱤᱞᱟᱹᱭ᱾ ᱟᱨ ᱛᱟᱨᱟᱥᱤᱧ ᱠᱟᱱ ᱥᱮ ᱤᱧ ᱫᱚ ᱟᱫᱚ ᱯᱷᱳᱴᱳᱧ ᱥᱩᱴᱟ᱾ ᱱᱚᱜᱼᱚ ᱱᱚᱝᱠᱟ ᱠᱟᱹᱢᱤ, ᱤᱧᱟᱹᱜ ᱥᱤᱰᱤᱭᱩᱞ ᱜᱮᱛᱤᱧᱟ ᱟᱨᱠᱤ ᱡᱚᱛᱚ ᱠᱤᱪᱷᱩ᱾ ᱱᱚᱜᱼᱚᱭ ᱡᱮ ᱢᱤᱫᱴᱟᱝ ᱥᱤᱰᱤᱭᱩᱞ ᱮᱢ ᱵᱮᱱᱟᱣ ᱠᱟᱫᱟ, ᱟᱨ ᱥᱤᱰᱤᱭᱩᱞ ᱛᱟᱞᱟ ᱛᱮᱜᱮ ᱟᱢ ᱡᱷᱚᱛᱚ ᱠᱤᱪᱷᱩᱢ ᱠᱟᱹᱢᱤᱭᱟ᱾ ᱦᱮᱸ᱾ ᱟᱫᱚ ᱱᱚᱣᱟ ᱯᱷᱮᱥᱵᱩᱠ ᱨᱮᱫᱚ ᱠᱚᱨᱟᱣ ᱠᱟᱛᱮ ᱢᱤᱫᱴᱟᱝ ᱞᱟᱹᱭᱫᱟ, ᱪᱮᱫᱟᱜ ᱱᱩᱱᱟᱹᱜ ᱨᱟᱹᱥᱠᱟᱹᱢ ᱵᱩᱡᱷᱟᱹᱣ ᱮᱫᱟ? ᱨᱟᱹᱥᱠᱟᱹ, ᱱᱚᱣᱟ ᱫᱚ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱡᱟᱦᱟᱸ ᱫᱚ ᱦᱩᱭᱩᱜ ᱠᱟᱱᱟ, ᱦᱚᱲ ᱥᱟᱶ ᱫᱤᱱ ᱛᱤᱱᱟᱹᱜ ᱮᱢ ᱜᱟᱞᱢᱟᱨᱟᱜᱼᱟ, ᱛᱤᱱᱟᱹᱜ ᱪᱮᱫ ᱮᱢ ᱜᱟᱞᱢᱟᱨᱟᱜᱼᱟ ᱦᱚᱲ ᱥᱟᱞᱟᱜ ᱫᱤᱱ ᱫᱚ? ᱟᱨ ᱱᱚᱣᱟ ᱠᱷᱟᱱ ᱫᱚ ᱯᱚᱭᱥᱟ ᱤᱱᱠᱟᱢ ᱦᱚᱸ ᱦᱩᱭᱩᱜ ᱠᱟᱱᱟ, ᱟᱨ ᱛᱟᱨᱯᱚᱨᱮ ᱱᱤᱡᱮᱨᱟᱜ ᱡᱟᱦᱟᱸ ᱥᱠᱤᱞ ᱠᱟᱱ ᱛᱟᱢᱟ, ᱥᱠᱤᱞ ᱦᱚᱸ ᱰᱮᱵᱷᱮᱞᱚᱯᱚᱜ ᱠᱟᱱ ᱛᱟᱢᱟ᱾ ᱢᱟᱱᱮ ᱱᱚᱣᱟ ᱨᱮᱭᱟᱜ ᱯᱚᱡᱤᱴᱤᱵᱷ ᱪᱷᱟᱲᱟ ᱤᱧ ᱫᱚ ᱱᱮᱜᱮᱴᱤᱵᱷ ᱫᱚ ᱪᱮᱫ ᱦᱚᱸ ᱵᱟᱹᱧ ᱧᱟᱢ ᱮᱫᱟ ᱱᱚᱣᱟ ᱯᱷᱮᱥᱵᱩᱠ ᱠᱚᱨᱟᱣ ᱫᱚ᱾ ᱯᱷᱮᱥᱵᱩᱠ ᱨᱮ ᱧᱮᱞ ᱟᱠᱟᱱᱟ ᱟᱢᱟᱜ ᱢᱟᱡᱷᱮ ᱢᱟᱡᱷᱮ, ᱦᱚᱸᱜᱼᱚᱭ ᱡᱮ ᱢᱟᱡᱷᱮ ᱢᱟᱡᱷᱮ ᱟᱢᱟᱜ ᱠᱤᱪᱷᱩ ᱠᱤᱪᱷᱩ ᱠᱚᱢᱮᱱᱴ ᱠᱚ, ᱮᱴᱟᱜ ᱦᱚᱲ ᱵᱟᱹᱲᱤᱡ ᱵᱟᱹᱲᱤᱡ ᱠᱚ ᱠᱚᱢᱮᱱᱟ, ᱩᱱᱨᱮ ᱟᱢ ᱛᱤᱱᱟᱹᱜ ᱡᱳᱨᱮᱢ ᱨᱟᱹᱜᱤᱜᱼᱟ? ᱟᱥᱟ ᱨᱟᱹᱜᱤᱢ ᱵᱩᱡᱟ ᱥᱮ ᱵᱟᱝ? ᱦᱮᱸ, ᱛᱚ ᱱᱚᱣᱟ ᱠᱟᱛᱷᱟ ᱵᱤᱱ ᱞᱟᱹᱭ ᱠᱮᱫ ᱠᱷᱟᱱ ᱞᱟᱹᱭ ᱞᱮᱜᱮ ᱞᱤᱧ᱾ ᱯᱩᱭᱞᱩ ᱯᱩᱭᱞᱩ ᱢᱟ ᱟᱹᱰᱤ ᱡᱳᱨ ᱤᱭᱟᱹ ᱞᱤᱧ ᱵᱩᱡᱽ ᱛᱟᱦᱮᱸᱫ, ᱤᱭᱟᱹᱧ ᱵᱩᱡᱽ ᱛᱟᱦᱮᱸᱫ, ᱢᱟᱱᱮ ᱠᱷᱟᱨᱟᱯ ᱤᱧ ᱵᱩᱡᱟ ᱡᱮ ᱤᱧ ᱢᱟ ᱠᱳᱱᱳ ᱨᱚᱠᱚᱢ ᱠᱷᱟᱨᱟᱯ ᱡᱤᱱᱤᱥ ᱫᱚ ᱵᱟᱹᱧ ᱮᱢ ᱠᱟᱫᱟ, ᱮᱱᱛᱮ ᱨᱮᱦᱚᱸ ᱱᱩᱭ ᱦᱚᱲ ᱫᱚ ᱪᱮᱫᱟᱜ ᱫᱚ ᱱᱚᱝᱠᱟ ᱟᱹᱰᱤ ᱵᱟᱹᱲᱤᱡ ᱮ ᱚᱞ ᱠᱤᱫᱤᱧᱟᱭ᱾ ᱟᱫᱚᱧ ᱱᱚᱣᱟ ᱫᱚᱧ ᱵᱩᱡᱽ ᱠᱮᱫᱟ ᱟᱥᱛᱮ ᱟᱥᱛᱮ, ᱵᱟᱠᱚ ᱞᱟᱹᱭᱟ ᱡᱮ ᱢᱤᱫᱴᱟᱝ ᱡᱤᱱᱤᱥ ᱫᱚ ᱥᱟᱦᱟᱜ ᱜᱮᱭᱟ, ᱥᱟᱦᱟᱣ ᱤᱫᱤᱜᱼᱟ ᱟᱥᱛᱮ ᱟᱥᱛᱮ᱾ ᱯᱩᱭᱞᱩ ᱯᱩᱭᱞᱩ ᱫᱚ ᱟᱫᱚ ᱩᱱᱤ ᱦᱚᱲᱟᱜ ᱠᱟᱛᱷᱟᱧ ᱞᱟᱹᱭ, ᱡᱟᱦᱟᱸᱭ ᱱᱚᱝᱠᱟᱱᱟᱜ ᱱᱮᱜᱮᱴᱤᱵᱷ ᱠᱚᱢᱮᱱᱴ ᱮ ᱮᱢᱚᱜᱼᱟᱭ, ᱩᱱᱤ ᱦᱚᱲ ᱱᱚᱣᱟ ᱫᱚ ᱟᱭᱟᱜ ᱪᱤᱱᱛᱟᱹ ᱵᱷᱟᱵᱽᱱᱟ ᱠᱟᱱ ᱛᱟᱭᱟ᱾ ᱤᱧ ᱫᱚ 100ᱴᱤ ᱦᱚᱲ ᱢᱚᱫᱽᱫᱷᱮ 99ᱴᱤ ᱦᱚᱲ ᱫᱚ ᱤᱧ ᱫᱚ ᱵᱷᱟᱜᱮ ᱠᱚᱢᱮᱱᱴ ᱠᱚ ᱮᱢᱟᱛᱤᱧ ᱠᱟᱱᱟ, ᱢᱤᱫ ᱦᱚᱲ ᱵᱟᱹᱲᱤᱡ ᱮ ᱮᱢᱚᱜ ᱠᱟᱱᱟ᱾ ᱛᱚ ᱩᱱᱤ ᱢᱤᱫ ᱦᱚᱲᱟᱜ ᱵᱟᱹᱲᱤᱡ ᱛᱮᱫᱚ ᱤᱧᱟᱝ ᱫᱚ ᱪᱮᱫ ᱦᱚᱸ ᱵᱟᱝ ᱪᱤᱠᱟᱹᱜ ᱛᱤᱧᱟ, ᱱᱚᱣᱟ ᱫᱚᱧ ᱵᱩᱡᱽ ᱠᱮᱫᱟ᱾ ᱚᱱᱟ ᱠᱷᱟᱹᱛᱤᱨ ᱟᱫᱚ ᱱᱮᱛᱟᱨ ᱫᱚ ᱪᱮᱫ ᱫᱚ ᱵᱟᱹᱧ ᱢᱚᱱᱮ ᱜᱮᱭᱟ᱾ ᱟᱫᱚ ᱚᱱᱠᱟᱱ ᱡᱟᱦᱟᱸᱭ ᱵᱟᱹᱲᱤᱡ ᱠᱚ ᱠᱚᱢᱮᱱᱴ ᱮᱫᱟ, ᱩᱱᱠᱩ ᱟᱢ ᱪᱮᱫ ᱞᱟᱹᱭ ᱥᱟᱱᱟᱭᱮᱫ ᱢᱮᱭᱟ? ᱩᱱᱠᱩ ᱱᱚᱝᱠᱟᱱᱟᱜ ᱠᱟᱛᱷᱟ ᱵᱟᱹᱲᱤᱡ ᱠᱚ ᱚᱞ ᱞᱮᱠᱷᱟᱱ, ᱦᱮᱸ, ᱦᱮᱸ᱾ ᱩᱱᱠᱩ ᱪᱮᱫ ᱥᱟᱸᱫᱮᱥ ᱮᱢ ᱮᱢᱟ ᱠᱚ ᱠᱟᱱᱟ ᱱᱚᱝᱠᱟ ᱵᱟᱹᱲᱤᱡ ᱠᱟᱛᱷᱟ ᱟᱞᱚ ᱠᱚ ᱚᱞ ᱞᱟᱹᱜᱤᱫ ᱛᱮ? ᱚ, ᱟᱫᱚ ᱱᱩᱠᱩ ᱫᱚ ᱦᱩᱭᱩᱜ ᱠᱟᱱᱟ ᱠᱚ, ᱩᱱᱠᱩ ᱞᱟᱹᱜᱤᱫ ᱫᱚ ᱟᱫᱚ ᱪᱮᱫ ᱤᱧ ᱢᱮᱱᱟ, ᱩᱱᱠᱩ ᱫᱚ ᱟᱥᱚᱞ ᱠᱟᱛᱷᱟ, ᱩᱱᱠᱩ ᱫᱚ ᱵᱚᱦᱩᱨᱩᱯᱤ ᱠᱟᱱᱟ ᱠᱚ᱾ ᱩᱱᱠᱩ ᱡᱟᱦᱟᱸᱭ ᱠᱚ ᱢᱮᱱ ᱜᱮᱭᱟ ᱵᱟᱝ, ᱩᱱᱠᱩ ᱫᱚ ᱰᱤᱯᱤ ᱨᱮ ᱟᱠᱚᱣᱟᱜ ᱪᱷᱚᱵᱤ ᱵᱟᱝ ᱛᱟᱦᱮᱱ ᱛᱟᱠᱚ ᱜᱮᱭᱟ, ᱵᱟᱠᱚ ᱧᱮᱧᱟᱢᱚᱜ ᱜᱮᱭᱟ ᱩᱱᱠᱩ᱾ ᱩᱱᱠᱩ ᱫᱚ ᱟᱫᱚ ᱪᱮᱫ ᱤᱧ ᱢᱮᱱᱟ, ᱩᱱᱠᱩᱣᱟᱜ ᱩᱫᱽᱫᱮᱥᱥᱚ ᱛᱮᱫᱚ ᱟᱫᱚ ᱱᱩᱠᱩ ᱫᱚ ᱮᱵᱷᱚᱭᱮᱰ ᱪᱷᱟᱲᱟ ᱟᱫᱚ ᱪᱮᱫ ᱦᱚᱸ ᱤᱭᱟᱹ ᱫᱚ ᱵᱟᱝ ᱠᱟᱱᱟ᱾ ᱢᱟᱱᱮ ᱩᱱᱠᱩ ᱞᱟᱹᱭ ᱞᱟᱹᱜᱤᱫ ᱫᱚ ᱪᱮᱫ ᱠᱟᱛᱷᱟ ᱵᱟᱹᱱᱩᱜ ᱛᱤᱧᱟ᱾ ᱡᱟᱦᱟᱸᱭ ᱵᱷᱟᱜᱮ ᱵᱷᱟᱜᱮ ᱦᱚᱲ ᱠᱟᱱᱟ ᱠᱚ, ᱩᱱᱠᱩᱧ ᱢᱮᱛᱟ ᱠᱚᱣᱟ ᱡᱟᱛᱮ ᱩᱱᱠᱩᱣᱟᱜ ᱠᱟᱛᱷᱟ ᱨᱮ ᱟᱞᱚ ᱠᱚ ᱨᱟᱹᱜᱤᱜ ᱢᱟ, ᱩᱱᱠᱩ ᱠᱚ ᱮᱵᱷᱚᱭᱮᱰ ᱠᱚᱢᱟ, ᱤᱱᱟᱹᱜᱤᱧ ᱞᱟᱹᱭᱟ᱾ ᱩᱱᱠᱩ ᱞᱟᱹᱜᱤᱫ ᱫᱚ, ᱩᱱᱠᱩ ᱵᱟᱹᱲᱤᱡ ᱦᱚᱲ ᱞᱟᱹᱜᱤᱫ ᱫᱚ ᱠᱳᱱᱳ ᱠᱟᱛᱷᱟ, ᱤᱧᱟᱹᱜ ᱢᱮᱥᱮᱡᱽ ᱮᱢ ᱨᱮᱭᱟᱜ ᱪᱮᱫ ᱵᱟᱹᱱᱩᱜ ᱛᱤᱧᱟ᱾ ᱟᱪᱪᱷᱟ, ᱦᱚᱸᱜᱼᱚᱭ ᱡᱮ ᱟᱢᱮᱢ ᱞᱟᱹᱭ ᱠᱮᱫᱟ ᱡᱮ ᱱᱚᱣᱟ ᱯᱚᱭᱥᱟ ᱤᱱᱠᱟᱢᱚᱜᱼᱟ, ᱱᱚᱝᱠᱟ, ᱦᱮᱸ, ᱦᱮᱸ᱾ ᱟᱫᱚ ᱚᱠᱟ ᱞᱮᱠᱟ ᱵᱷᱟᱵᱛᱮ ᱯᱚᱭᱥᱟ ᱤᱱᱠᱟᱢᱚᱜ ᱠᱟᱱᱟ, ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱟᱪᱪᱷᱟ, ᱱᱚᱣᱟ ᱯᱚᱭᱥᱟ ᱤᱱᱠᱟᱢ ᱫᱚ ᱦᱩᱭᱩᱜ ᱠᱟᱱᱟ ᱟᱵᱚ ᱡᱟᱦᱟᱸ ᱯᱷᱮᱥᱵᱩᱠ ᱨᱮᱭᱟᱜ ᱯᱨᱚᱯᱷᱮᱥᱚᱱᱟᱞ ᱢᱳᱰ ᱚᱱ ᱦᱩᱭᱩᱜᱼᱟ᱾ ᱚᱱ ᱯᱚᱨ ᱟᱫᱚ ᱫᱷᱤᱨᱮ ᱫᱷᱤᱨᱮ ᱡᱮᱢᱚᱱ ᱪᱮᱱᱮᱞ ᱜᱨᱳ ᱪᱟᱞᱟᱜᱼᱟ, ᱯᱷᱚᱞᱳᱣᱟᱨᱥ ᱠᱚ ᱵᱟᱹᱲᱛᱤᱜᱼᱟ, ᱵᱟ ᱤᱧᱟᱝ ᱡᱩᱫᱤ ᱢᱟᱱᱮ ᱟᱢᱟᱜ ᱯᱷᱳᱴᱳ ᱡᱩᱫᱤ ᱠᱚ ᱠᱩᱥᱤᱭᱟᱜᱼᱟ, ᱚᱱᱟ ᱠᱚ ᱧᱮᱞ ᱠᱟᱛᱮ ᱚᱴᱳᱢᱮᱴᱤᱠ ᱯᱷᱮᱥᱵᱩᱠ ᱢᱮᱴᱟ ᱩᱱᱤ ᱫᱚ ᱢᱚᱱᱮᱴᱟᱭᱡᱮᱥᱚᱱ ᱨᱮᱭᱟᱜ ᱵᱤᱵᱷᱤᱱᱱᱚ ᱴᱩᱞᱥ ᱮ ᱮᱢᱚᱜᱼᱟᱭ᱾ ᱚᱱᱟ ᱴᱩᱞᱥ ᱠᱚ ᱛᱟᱞᱟᱛᱮ ᱰᱚᱞᱟᱨ ᱟᱫᱚ ᱟᱥᱛᱮ ᱟᱥᱛᱮ ᱮᱠᱟᱣᱩᱱᱴ ᱨᱮ ᱵᱚᱞᱚᱱᱟ᱾ ᱱᱚᱝᱠᱟ ᱛᱟᱞᱟ ᱛᱮᱜᱮ ᱱᱚᱣᱟ ᱮᱠᱟᱣᱩᱱᱴ, ᱢᱟᱱᱮ ᱤᱱᱠᱟᱢ ᱫᱚ ᱦᱩᱭᱩᱜᱼᱟ᱾ ᱟᱫᱚ ᱱᱤᱛ ᱚᱠᱛᱚ ᱪᱮᱫ ᱞᱮᱠᱟᱢ ᱧᱟᱢ ᱮᱫᱟ? ᱞᱟᱹᱭ ᱜᱟᱱᱚᱜ ᱠᱷᱟᱱ ᱞᱟᱹᱭ ᱛᱟᱵᱚᱱ ᱢᱮ᱾ ᱦᱮᱸ, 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 ᱦᱮᱸ᱾ ᱵᱟᱵᱤᱱ ᱞᱟᱹᱭᱟ, ᱱᱚᱣᱟ ᱞᱟᱹᱭ ᱞᱮᱠᱷᱟᱱ ᱢᱟ ᱟᱹᱰᱤ ᱦᱚᱲ, ᱦᱮᱸ᱾ ᱢᱟᱱᱮ ᱩᱫᱽᱫᱳᱜᱽ ᱠᱚ ᱵᱩᱡᱷᱟᱹᱣᱟ᱾ ᱦᱮᱸ, ᱩᱫᱽᱫᱳᱜᱽ ᱠᱚ ᱵᱩᱡᱷᱟᱹᱣᱟ, ᱩᱯᱚᱠᱨᱤᱛᱚᱜᱼᱟ ᱠᱚ ᱡᱮ ᱛᱟᱦᱚᱞᱮ ᱤᱧ ᱦᱚᱸ ᱱᱚᱣᱟ ᱨᱤᱧ ᱟᱨᱦᱚᱸᱧ ᱤᱭᱟᱹᱭᱟ᱾ ᱢᱟᱱᱮ ᱟᱯᱮ ᱞᱮᱠᱟᱱ ᱦᱟᱣᱩᱥ ᱣᱟᱭᱤᱯ ᱠᱚ, ᱡᱟᱦᱟᱸᱭ ᱠᱚ ᱦᱮᱸ, ᱡᱟᱦᱟᱸᱭ ᱠᱚ ᱢᱮᱱᱟᱜ ᱠᱚᱣᱟ ᱡᱮ ᱚᱲᱟᱜ ᱫᱩᱲᱩᱵ ᱫᱩᱲᱩᱵ ᱤᱱᱠᱟᱢ ᱥᱟᱱᱟᱭᱮᱫ ᱠᱚᱣᱟ᱾ ᱛᱚ ᱱᱚᱣᱟ ᱛᱤᱧ ᱞᱟᱹᱭᱟ, ᱢᱚᱴᱟᱢᱩᱴᱤ ᱤᱧ ᱫᱚ ᱢᱟᱥᱮ ᱨᱮ ᱦᱩᱭᱩᱜ ᱠᱟᱱ ᱛᱤᱧᱟ, ᱚᱠᱟ ᱢᱟᱥ ᱫᱚ 60 ᱰᱚᱞᱟᱨ, ᱚᱠᱟ ᱢᱟᱥ ᱫᱚ 70 ᱰᱚᱞᱟᱨ, ᱱᱚᱝᱠᱟ ᱦᱩᱭᱩᱜ ᱠᱟᱱ ᱛᱤᱧᱟ᱾ ᱟᱪᱪᱷᱟ, ᱰᱚᱞᱟᱨ ᱵᱚᱞᱛᱮ ᱛᱚ ᱵᱟᱝᱠᱚ ᱵᱩᱡᱽ ᱛᱟᱵᱚᱱᱟ ᱡᱚᱛᱚ ᱦᱚᱲ ᱫᱚ, ᱢᱚᱴᱟᱢᱩᱴᱤ ᱪᱮᱫ ᱞᱮᱠᱟ, ᱢᱚᱴᱟᱢᱩᱴᱤ ᱴᱟᱠᱟ ᱚᱝᱠᱚ ᱛᱮᱜᱮ ᱦᱤᱥᱟᱹᱵ ᱞᱮᱠᱷᱟᱱ ᱵᱷᱟᱜᱮ ᱦᱩᱭᱩᱜᱼᱟ᱾ ᱦᱮᱸ, 1 ᱰᱚᱞᱟᱨ ᱥᱚᱢᱟᱱ ᱫᱚ ᱦᱩᱭᱩᱜ ᱠᱟᱱᱟ 87, ᱢᱟᱱᱮ 87 ᱴᱟᱠᱟ᱾ ᱟᱪᱪᱷᱟ᱾ ᱛᱟᱦᱚᱞᱮ ᱢᱚᱴᱟᱢᱩᱴᱤ ᱟᱪᱪᱷᱟ, ᱚᱱᱟ 1 ᱰᱚᱞᱟᱨ ᱥᱚᱢᱟᱱ ᱟᱵᱚ ᱵᱟᱝᱞᱟ ᱨᱮ, ᱱᱤᱭᱟᱹ ᱵᱷᱟᱨᱚᱛ ᱨᱮᱫᱚ 82 ᱴᱟᱠᱟ᱾ ᱦᱮᱸ, ᱦᱮᱸ, 82 ᱴᱟᱠᱟ᱾ ᱛᱟᱦᱚᱞᱮ ᱚᱱᱟ ᱦᱤᱥᱟᱹᱵ ᱛᱮ ᱤᱭᱟᱹ ᱞᱮᱠᱷᱟ ᱞᱮᱠᱷᱟᱱ ᱜᱮ ᱚᱱᱠᱟ᱾ ᱴᱷᱤᱠ᱾ ᱦᱮᱸ᱾ ᱯᱨᱚᱛᱤ ᱢᱟᱥ ᱜᱮᱢ ᱧᱟᱢᱟ? ᱵᱟᱝᱟ, ᱵᱟᱝᱟ, ᱵᱟᱝᱟ᱾ ᱯᱨᱚᱛᱤ ᱢᱟᱥ ᱫᱚ ᱨᱤᱪ ᱰᱟᱣᱩᱱ ᱞᱮᱱᱠᱷᱟᱱ ᱚᱱᱟ ᱫᱚ ᱚᱱᱮ 25 ᱰᱚᱞᱟᱨ ᱞᱟᱛᱟᱨ ᱨᱮᱫᱚ ᱯᱷᱮᱥᱵᱩᱠ ᱫᱚ ᱯᱚᱭᱥᱟ ᱮᱠᱟᱣᱩᱱᱴ ᱨᱮ ᱵᱟᱭ ᱵᱚᱞᱚᱭᱟ᱾ ᱚᱱᱟ ᱠᱷᱟᱹᱛᱤᱨ ᱢᱚᱴᱟᱢᱩᱴᱤ ᱦᱩᱭᱩᱜ ᱛᱤᱧ ᱜᱮᱭᱟ 30 ᱰᱚᱞᱟᱨ, 40 ᱰᱚᱞᱟᱨ ᱫᱚ ᱦᱩᱭᱩᱜ ᱛᱤᱧ ᱜᱮᱭᱟ᱾ ᱦᱮᱸ, ᱟᱨ ᱚᱠᱟ ᱚᱠᱟ ᱢᱟᱥ ᱢᱟᱥ ᱫᱚ 60, 70 ᱨᱮ ᱥᱮᱴᱮᱨᱚᱜ ᱛᱤᱧ ᱜᱮᱭᱟ᱾ ᱟᱪᱪᱷᱟ, ᱟᱨ ᱢᱩᱪᱟᱹᱫ ᱨᱮᱫᱚ, ᱢᱟᱱᱮ ᱢᱩᱪᱟᱹᱫ ᱥᱮᱫ ᱛᱮᱞᱟᱝ ᱦᱮᱡ ᱠᱟᱱᱟ᱾ ᱛᱟᱦᱚᱞᱮ ᱦᱚᱸᱜᱼᱚᱭ ᱡᱮ ᱱᱚᱣᱟ ᱯᱷᱮᱥᱵᱩᱠ ᱠᱚᱨᱟᱣ ᱨᱮᱱᱟᱜ, ᱦᱮᱸ, ᱢᱟᱱᱮ ᱟᱢᱨᱮᱱ ᱚᱲᱟᱜ ᱦᱚᱲ ᱟᱜ ᱜᱚᱲᱚ ᱪᱮᱫ ᱞᱮᱠᱟ ᱢᱮᱱᱟᱜ ᱛᱟᱭᱟ? ᱦᱮᱸ, ᱱᱚᱣᱟ ᱫᱚ ᱤᱧ ᱱᱚᱣᱟ ᱫᱚ ᱢᱤᱫᱴᱟᱝ ᱠᱟᱛᱷᱟᱧ ᱞᱟᱹᱭᱟ ᱡᱮ ᱜᱚᱲᱚ ᱥᱚᱯᱚᱦᱚᱫ ᱫᱚ ᱠᱷᱩᱵ ᱜᱮ ᱯᱨᱚᱭᱳᱡᱚᱱ ᱜᱮᱭᱟ᱾ ᱟᱨ ᱮᱠᱞᱟ ᱛᱮᱫᱚ ᱚᱠᱟ ᱡᱤᱱᱤᱥ ᱦᱚᱸ ᱟᱹᱰᱤ ᱥᱚᱦᱚᱡ ᱛᱮᱫᱚ ᱵᱟᱢ ᱞᱟᱦᱟ ᱫᱟᱲᱮᱭᱟᱜᱼᱟ᱾ ᱦᱮᱸ, ᱤᱧᱤᱧ ᱡᱟᱶᱟᱭᱟᱜ ᱫᱚ ᱮᱠᱫᱚᱢ 100% ᱥᱚᱦᱚᱡᱳᱜᱤᱛᱟ ᱢᱮᱱᱟᱜ ᱛᱟᱭᱟ ᱱᱚᱣᱟ ᱨᱮ, ᱚᱱᱟ ᱛᱮᱜᱮ ᱤᱧ ᱫᱚ ᱱᱚᱣᱟ ᱨᱮ ᱵᱮᱥᱤᱧ ᱟᱹᱰᱤ ᱞᱚᱜᱚᱱ ᱜᱤᱧ ᱞᱟᱦᱟ ᱫᱟᱲᱮ ᱠᱟᱣᱫᱟ ᱩᱱᱤᱭᱟᱜ ᱥᱚᱦᱚᱡᱳᱜᱤᱛᱟ ᱛᱮ᱾ ᱟᱪᱪᱷᱟ, ᱛᱟᱦᱚᱞᱮ ᱱᱤᱛᱚᱜ ᱚᱠᱛᱚ ᱟᱵᱤᱱ ᱨᱮᱱ ᱢᱟᱹᱭ ᱵᱟᱹᱵᱩ ᱛᱟᱠᱚ ᱫᱚ ᱛᱤᱱ ᱜᱚᱴᱮᱡ? ᱦᱮᱸ, ᱢᱤᱫᱴᱟᱝ ᱵᱟᱹᱵᱩ ᱢᱮᱱᱟᱭ ᱛᱤᱧᱟ᱾ ᱪᱮᱫ ᱨᱮ ᱯᱟᱲᱦᱟᱜ ᱠᱟᱱᱟᱭ? ᱩᱱᱤ ᱫᱚ 2 ᱨᱮ ᱯᱟᱲᱦᱟᱜ ᱠᱟᱱᱟᱭ᱾ ᱚ, ᱴᱷᱤᱠ ᱜᱮᱭᱟ᱾ ᱦᱮᱸ᱾ ᱟᱪᱪᱷᱟ, ᱦᱚᱸᱜᱼᱚᱭ ᱡᱮ ᱯᱷᱮᱥᱵᱩᱠ ᱨᱮ, ᱦᱮᱸ, ᱢᱟᱱᱮ ᱠᱚᱨᱟᱣ ᱛᱮ ᱢᱟᱱᱮ ᱟᱨᱚ ᱡᱮ ᱮᱴᱟᱜ ᱨᱮᱱᱟᱜ ᱡᱟᱦᱟᱸ ᱪᱤᱱᱛᱟᱹ ᱵᱷᱟᱵᱽᱱᱟ ᱢᱮᱱᱟᱜᱼᱟ, ᱯᱷᱮᱥᱵᱩᱠ ᱨᱮ ᱛᱚ ᱢᱤᱫ ᱨᱚᱠᱚᱢ ᱥᱮ ᱛᱤᱱ ᱨᱚᱠᱚᱢᱟᱜ ᱟᱭᱴᱮᱢ ᱛᱮ ᱟᱢᱮᱢ ᱚᱸᱰᱮ ᱦᱚᱲ ᱴᱷᱮᱱ ᱩᱫᱩᱜ ᱥᱟᱱᱟᱭᱮᱫ ᱢᱮᱭᱟ? ᱦᱮᱸ, ᱤᱧ ᱫᱚ ᱯᱷᱮᱥᱵᱩᱠ ᱨᱮᱫᱚ ᱥᱩᱫᱷᱩ ᱯᱷᱳᱴᱳ ᱟᱨ ᱵᱷᱤᱰᱤᱭᱳ ᱜᱤᱧ ᱮᱢ ᱜᱮᱭᱟ᱾ ᱟᱫᱚ ᱤᱧ ᱫᱚ ᱤᱭᱩᱴᱩᱵ ᱪᱮᱱᱮᱞ ᱦᱚᱸ ᱢᱮᱱᱟᱜ ᱛᱤᱧᱟ᱾ ᱟᱫᱚ ᱱᱤᱛ ᱫᱷᱟᱹᱵᱤᱡ ᱛᱮ ᱱᱚᱣᱟ ᱵᱟᱨᱭᱟ ᱜᱮ ᱢᱮᱱᱟᱜ ᱛᱤᱧᱟ᱾ ᱟᱫᱚ ᱯᱷᱮᱥᱵᱩᱠ ᱨᱮ ᱟᱨ ᱢᱤᱫᱴᱟᱝ ᱮᱠᱟᱣᱩᱱᱴ ᱤᱧ ᱠᱷᱩᱞᱟᱹᱣ ᱮᱫᱟ, ᱚᱱᱟ ᱫᱚ ᱡᱟᱦᱟᱸ ᱫᱚ ᱥᱯᱮᱥᱟᱞ ᱵᱷᱟᱵᱮ ᱥᱤᱞᱟᱹᱭ ᱨᱮᱭᱟᱜ ᱜᱤᱧ ᱩᱫᱩᱜᱟ᱾ ᱟᱨ ᱚᱱᱠᱟ ᱜᱮ ᱟᱨᱦᱚᱸ ᱤᱭᱩᱴᱩᱵ ᱨᱮᱦᱚᱸ ᱥᱮᱢ ᱥᱤᱞᱟᱹᱭ ᱨᱮᱭᱟᱜ, ᱚᱱᱟ ᱨᱮᱦᱚᱸᱧ ᱠᱷᱩᱞᱟᱹᱣ ᱞᱟᱹᱜᱤᱫ᱾ ᱴᱳᱴᱟᱞ ᱯᱩᱱᱭᱟ ᱪᱮᱱᱮᱞ ᱤᱧ ᱫᱩᱧ, ᱱᱤᱛᱚᱜ ᱵᱟᱨᱭᱟ ᱢᱮᱱᱟᱜ ᱛᱤᱧᱟ, ᱟᱨᱦᱚᱸ ᱵᱟᱨᱭᱟ ᱪᱮᱱᱮᱞ ᱠᱷᱩᱞᱟᱹᱣ ᱨᱮᱭᱟᱜ ᱤᱭᱟᱹ ᱢᱮᱱᱟᱜ ᱛᱤᱧᱟ, ᱴᱟᱨᱜᱮᱴ ᱢᱮᱱᱟᱜ, ᱦᱮᱸ, ᱢᱮᱱᱟᱜ ᱛᱤᱧᱟ᱾ ᱛᱟᱦᱚᱞᱮ ᱛᱮᱦᱮᱧ ᱱᱚᱜᱼᱚᱭ ᱡᱮ ᱢᱟᱱᱮ ᱱᱩᱱᱟᱹᱜ ᱚᱲᱟᱜ ᱨᱮᱱᱟᱜ ᱠᱟᱹᱢᱤ ᱥᱟᱨᱟᱣ ᱠᱟᱛᱮ ᱨᱮᱦᱚᱸ, ᱱᱚᱜᱼᱚᱭ ᱡᱮ ᱢᱤᱫᱴᱟᱝ ᱟᱨᱦᱚᱸ ᱥᱚᱢᱚᱭ ᱮᱢ ᱠᱟᱛᱮ ᱱᱚᱜᱼᱚᱭ ᱡᱮ ᱱᱩᱱᱟᱹᱜ ᱜᱚᱴᱟᱝ ᱪᱮᱱᱮᱞ ᱴᱟᱭᱤᱢ ᱮᱢ ᱦᱚᱸ ᱟᱹᱰᱤ ᱡᱟᱞᱟ ᱜᱮᱭᱟ᱾ ᱟᱨ ᱪᱮᱫ ᱠᱚᱢ ᱩᱭᱦᱟᱹᱨ ᱵᱷᱟᱵᱽᱱᱟᱭᱮᱫ ᱛᱮ ᱡᱮ ᱱᱩᱱᱟᱹᱜ ᱠᱚ ᱪᱮᱱᱮᱞ ᱮᱢ ᱠᱚᱵᱷᱟᱨ ᱫᱟᱲᱮᱭᱟᱜᱼᱟ ᱯᱨᱚᱛᱤᱫᱤᱱ? ᱱᱟᱠᱤ ᱟᱢᱟᱜ ᱚᱱᱟ ᱢᱤᱫ ᱵᱟᱨ ᱠᱟᱛᱷᱟ ᱞᱟᱹᱭ ᱢᱮ ᱚᱱᱟ ᱤᱫᱤ ᱠᱟᱛᱮ᱾ ᱡᱟᱦᱟᱸ ᱫᱚ ᱦᱩᱭᱩᱜ ᱠᱟᱱᱟ, ᱥᱟᱠᱥᱮᱥ ᱨᱮᱭᱟᱜ ᱯᱩᱭᱞᱩ ᱫᱷᱟᱯ ᱫᱚ ᱦᱩᱭᱩᱜ ᱠᱟᱱᱟ ᱥᱮᱛᱟᱜ ᱨᱮ ᱵᱮᱨᱮᱫ ᱟᱨ ᱧᱤᱫᱟᱹ ᱞᱚᱜᱚᱱ ᱞᱚᱜᱚᱱ ᱡᱟᱹᱯᱤᱫ᱾ ᱤᱱᱟᱹ ᱠᱷᱟᱱ ᱜᱮ ᱡᱷᱚᱛᱚ ᱠᱤᱪᱷᱩ ᱥᱤᱰᱩᱞ ᱢᱚᱫᱽᱫᱷᱮ ᱠᱚᱨᱟᱣ ᱜᱟᱱᱚᱜᱼᱟ᱾ ᱥᱮᱛᱟᱜ ᱞᱚᱜᱚᱱ ᱵᱮᱨᱮᱫ ᱞᱮᱠᱷᱟᱱ ᱡᱷᱚᱛᱚ ᱠᱤᱪᱷᱩ ᱦᱩᱭᱩᱜᱼᱟ᱾ ᱱᱤᱭᱟᱹᱜᱤᱧ ᱢᱮᱛᱟ ᱯᱮᱭᱟ ᱡᱮ ᱡᱟᱦᱟᱸᱭ ᱡᱟᱦᱟᱸᱭ ᱱᱚᱣᱟ ᱠᱚᱨᱟᱣ ᱨᱮᱱᱟᱜ ᱯᱮ ᱢᱚᱱᱮ ᱵᱟᱲᱟᱭᱮᱫᱟ, ᱥᱮᱛᱟᱜ ᱞᱚᱜᱚᱱ ᱵᱮᱨᱮᱫ ᱯᱮ, ᱡᱷᱚᱛᱚ ᱠᱤᱪᱷᱩ ᱥᱚᱢᱵᱷᱚᱵ ᱜᱮᱭᱟ᱾ ᱤᱧ ᱢᱚᱴᱟᱢᱩᱴᱤ 5ᱴᱟ ᱨᱤᱧ ᱵᱮᱨᱮᱫ ᱞᱮᱠᱷᱟᱱ ᱡᱷᱚᱛᱚ ᱦᱩᱭᱩᱜ ᱛᱤᱧ ᱜᱮᱭᱟ᱾ ᱡᱚᱛᱚ ᱢᱟᱱᱮ ᱚᱱᱮ ᱨᱤᱞᱥ ᱠᱚ ᱧᱮᱞ ᱵᱚᱱᱫᱚ ᱦᱩᱭᱩᱜᱼᱟ ᱟᱨ ᱯᱷᱟᱞᱛᱩ ᱴᱟᱭᱤᱢ ᱚᱯᱚᱪᱚᱭ ᱞᱮᱠᱷᱟᱱ, ᱵᱟᱝ ᱚᱯᱚᱪᱚᱭ ᱞᱮᱠᱷᱟᱱ ᱜᱮ ᱴᱟᱭᱤᱢ ᱫᱚ ᱧᱟᱢᱚᱜᱼᱟ᱾ ᱟᱨ ᱦᱮᱸ᱾ ᱟᱪᱪᱷᱟ, ᱟᱨ ᱢᱤᱫᱴᱟᱝ ᱡᱟᱦᱟᱸ ᱠᱟᱛᱷᱟ, ᱯᱷᱮᱥᱵᱩᱠ ᱨᱮ ᱡᱟᱦᱟᱸ ᱠᱚ ᱱᱤᱛ ᱚᱠᱛᱚ ᱛᱤᱱᱟᱹᱜ ᱜᱟᱱ ᱟᱢᱨᱮᱱ ᱠᱚ ᱵᱷᱤᱭᱩ ᱟᱠᱟᱱ ᱛᱟᱢᱟ, ᱱᱤᱛᱚᱜ ᱠᱚ ᱧᱮᱞᱮᱫ ᱛᱟᱢᱟ? ᱟᱪᱪᱷᱟ᱾ ᱱᱤᱭᱟᱹ ᱚᱠᱛᱚ ᱨᱮ? ᱦᱮᱸ, ᱤᱧ ᱢᱚᱴᱟᱢᱩᱴᱤ 11 ᱢᱤᱞᱤᱭᱚᱱ ᱠᱚ ᱧᱮᱞ ᱟᱠᱟᱫ ᱛᱤᱧᱟ᱾ ᱞᱟᱦᱟᱛᱮ ᱟᱹᱰᱤ ᱨᱚᱠᱚᱢ ᱵᱷᱤᱰᱤᱭᱳᱧ ᱟᱲᱟᱜ ᱵᱟᱲᱟ ᱟᱠᱟᱫᱟ, ᱡᱟᱦᱟᱸ ᱫᱚ ᱥᱮᱨᱮᱧ ᱤᱫᱤ ᱠᱟᱛᱮ, ᱚᱱᱟ ᱠᱚᱫᱚ ᱢᱤᱞᱤᱭᱚᱱ ᱨᱮ ᱥᱮᱱ ᱟᱠᱟᱱ ᱛᱤᱧᱟ, ᱟᱹᱰᱤ ᱟᱭᱢᱟ, 10-12ᱴᱤ ᱵᱷᱤᱰᱤᱭᱳ ᱫᱚ ᱢᱤᱞᱤᱭᱚᱱ ᱨᱮ ᱥᱮᱱ ᱟᱠᱟᱱ ᱛᱤᱧᱟ, ᱢᱤᱞᱤᱭᱚᱱ᱾ ᱟᱨ ᱦᱚᱪᱪᱷᱮ ᱱᱮᱛᱟᱨ ᱫᱚ ᱵᱷᱤᱰᱤᱭᱳ ᱫᱚ ᱠᱷᱩᱵ ᱠᱚᱢᱤᱧ ᱮᱢᱮᱜᱼᱟ᱾ ᱟᱨ ᱡᱮᱦᱮᱛᱩ ᱱᱚᱣᱟ ᱫᱚ ᱤᱧ ᱫᱚ ᱱᱤᱛᱚᱜ ᱫᱚ ᱡᱮᱦᱮᱛᱩ ᱤᱧ ᱫᱚ ᱤᱱᱠᱟᱢ ᱥᱳᱨᱥ ᱛᱤᱧ ᱠᱚᱨᱟᱣ ᱮᱫᱟ, ᱚᱱᱟᱛᱮ ᱵᱷᱤᱰᱤᱭᱳ ᱨᱮ ᱫᱚᱢᱮ ᱫᱚ ᱵᱟᱝ ᱤᱱᱠᱟᱢ ᱦᱤᱡᱩᱜ ᱠᱟᱱᱟ, ᱟᱨ ᱯᱷᱳᱴᱳ ᱨᱮᱜᱮ ᱵᱮᱥᱤ ᱦᱤᱡᱩᱜ ᱠᱟᱱ ᱛᱮ ᱯᱷᱳᱴᱳ ᱜᱮ ᱵᱮᱥᱤᱧ ᱮᱢ ᱮᱫᱟ᱾ ᱟᱨ ᱯᱷᱚᱞᱳᱣᱟᱨᱥ ᱫᱚ ᱦᱩᱭᱩᱜ ᱠᱟᱱ ᱛᱤᱧᱟ ᱠᱚ 71,000 ᱠᱚ ᱦᱩᱭ ᱠᱟᱱ ᱛᱤᱧᱟ ᱯᱷᱚᱞᱳᱣᱟᱨᱥ᱾ ᱟᱪᱪᱷᱟ, ᱦᱚᱸᱜᱼᱚᱭ ᱡᱮ ᱟᱢ ᱞᱮᱠᱟ, ᱢᱟᱱᱮ ᱟᱢ ᱡᱟᱦᱟᱸ ᱠᱮᱴᱮᱜᱚᱨᱤ ᱨᱮᱢ ᱟᱲᱟᱜ ᱮᱫᱟ, ᱦᱮᱸ, ᱦᱮᱸ, ᱦᱮᱸ᱾ ᱵᱷᱤᱰᱤᱭᱳ, ᱱᱚᱝᱠᱟ ᱜᱮ ᱟᱵᱚᱣᱟᱜ ᱥᱟᱱᱛᱟᱞ ᱥᱚᱢᱟᱡᱽ ᱨᱮ, ᱦᱮᱸ, ᱟᱯᱮ ᱥᱟᱱᱛᱟᱲ ᱟᱭᱳ ᱦᱚᱲ ᱛᱟᱠᱚ, ᱦᱮᱸ, ᱱᱚᱝᱠᱟ ᱢᱤᱫ ᱵᱟᱨ ᱦᱚᱲᱟᱜ ᱧᱩᱛᱩᱢ ᱞᱟᱹᱭ ᱢᱮ ᱡᱮ ᱱᱚᱝᱠᱟ ᱩᱱᱠᱩ ᱯᱮ ᱚᱱᱩᱠᱚᱨᱚᱱᱮᱫ ᱠᱚᱣᱟ ᱥᱮ ᱟᱢᱮᱢ ᱚᱱᱩᱠᱚᱨᱚᱱᱮᱫ ᱠᱚᱣᱟ᱾ ᱚᱠᱚᱭ ᱠᱚ ᱟᱨᱦᱚᱸ ᱟᱢ ᱞᱮᱠᱟᱢ ᱠᱩᱥᱤᱭᱟᱠᱚ ᱠᱟᱱᱟ ᱚᱱᱠᱟ? ᱦᱮᱸ᱾ ᱵᱟᱹᱧ ᱵᱟᱲᱟᱭ ᱛᱟᱠᱚᱣᱟ᱾ ᱚᱱᱟ ᱫᱚ ᱚᱱᱠᱟ ᱫᱚ, ᱵᱟᱝ, ᱚᱱᱠᱟ ᱫᱚ ᱚᱠᱚᱭ ᱵᱟᱹᱱᱩᱜ ᱠᱚᱣᱟ᱾ ᱤᱧ ᱫᱚ ᱟᱥᱚᱞ ᱥᱟᱹᱨᱤ ᱠᱟᱛᱷᱟᱧ ᱞᱟᱹᱭᱫᱟ, ᱤᱧ ᱫᱚ ᱫᱚᱢᱮ ᱫᱚ ᱵᱟᱹᱧ ᱧᱮᱞ ᱜᱮᱭᱟ᱾ ᱦᱮᱸ᱾ ᱚᱱᱟ ᱧᱮᱞ ᱞᱮᱠᱷᱟᱱ ᱤᱧ ᱫᱚ ᱥᱚᱢᱚᱭ ᱵᱟᱹᱧ ᱧᱟᱢᱟ᱾ ᱟᱪᱪᱷᱟ᱾ ᱚᱱᱟ ᱠᱚ ᱤᱧ ᱫᱚ ᱤᱧᱟᱝ ᱢᱚᱛᱚᱧ ᱠᱟᱹᱢᱤ ᱤᱫᱤᱭᱟ, ᱮᱢ ᱤᱫᱤᱭᱟ᱾ ᱯᱩᱭᱞᱩ ᱯᱩᱭᱞᱩ ᱠᱤᱪᱷᱩ ᱠᱤᱪᱷᱩ ᱠᱟᱹᱴᱤᱡ ᱮᱝᱜᱮᱡᱽ ᱤᱧ ᱛᱟᱦᱮᱱ ᱠᱟᱱ ᱛᱟᱦᱮᱸᱫ ᱯᱷᱮᱥᱵᱩᱠ ᱪᱮᱛᱟᱱ ᱨᱮ᱾ ᱱᱮᱛᱟᱨ ᱫᱚ ᱚᱱᱟ ᱨᱮᱭᱟᱜ ᱥᱚᱢᱚᱭ ᱵᱟᱹᱧ ᱧᱟᱢᱟ᱾ ᱤᱧ ᱫᱚ ᱥᱤᱞᱟᱹᱭ ᱟᱨ ᱯᱷᱳᱴᱳ ᱥᱩᱴ ᱱᱚᱣᱟ ᱨᱮᱜᱮ ᱥᱟᱨᱟᱫᱤᱱ ᱵᱮᱥᱛᱚᱧ ᱛᱟᱦᱮᱱᱟ ᱛᱚ, ᱟᱫᱚ ᱠᱷᱩᱵ ᱮᱠᱴᱟ ᱦᱚᱲᱟᱜ ᱤᱭᱟᱹ ᱫᱚ ᱵᱟᱹᱧ ᱵᱟᱲᱟᱭᱟ᱾ ᱤᱧᱟᱝ ᱢᱚᱛᱚᱧ ᱠᱟᱹᱢᱤ ᱤᱫᱤᱭ ᱜᱮᱭᱟ᱾ ᱟᱪᱪᱷᱟ, ᱟᱨ ᱢᱤᱫᱴᱟᱝ ᱠᱟᱛᱷᱟ, ᱯᱷᱮᱥᱵᱩᱠ ᱨᱮ ᱠᱚ ᱞᱟᱹᱭ ᱜᱮᱭᱟ ᱡᱮ ᱯᱷᱮᱥᱵᱩᱠ ᱥᱟᱱᱛᱟᱲᱤ ᱛᱮ ᱢᱤᱫᱴᱟᱝ ᱨᱚᱲ ᱞᱮᱠᱷᱟᱱ, ᱚᱸᱰᱮ ᱥᱟᱱᱛᱟᱲᱤ ᱛᱮ ᱨᱚᱲ ᱞᱮᱠᱷᱟᱱ, ᱦᱮᱸ, ᱡᱮ ᱯᱷᱮᱥᱵᱩᱠ ᱨᱮ ᱴᱟᱠᱟ ᱵᱟᱭ ᱮᱢᱚᱜᱼᱟ, ᱚᱱᱠᱟᱱᱟᱜ ᱢᱤᱫᱴᱟᱝ ᱠᱟᱛᱷᱟ ᱦᱚᱲ ᱴᱷᱮᱱᱤᱧ ᱟᱸᱡᱚᱢ ᱵᱟᱲᱟ ᱞᱮᱫᱟ᱾ ᱦᱮᱸ, ᱦᱮᱸ, ᱚᱱᱟ ᱫᱚ ᱛᱤᱱᱟᱹᱜ ᱥᱟᱹᱨᱤ? ᱡᱮ ᱯᱷᱮᱥᱵᱩᱠ ᱢᱟᱹᱞᱤᱠ, ᱡᱟᱦᱟᱸᱭ ᱯᱷᱮᱥᱵᱩᱠ ᱨᱮᱱ ᱢᱟᱹᱞᱤᱠ ᱥᱮ ᱪᱮᱫ, ᱩᱱᱤ ᱴᱟᱠᱟ ᱵᱟᱭ ᱮᱢᱚᱜᱼᱟ, ᱱᱚᱝᱠᱟ ᱥᱟᱹᱨᱤ ᱥᱮ ᱱᱟᱥᱮ? ᱚᱱᱠᱟᱱᱟᱜ ᱟᱸᱡᱚᱢ ᱦᱮᱸ, ᱱᱚᱣᱟ ᱫᱚ ᱤᱧ ᱦᱚᱸᱧ ᱚᱱᱠᱟ ᱜᱤᱧ ᱟᱸᱡᱚᱢ ᱞᱮᱫᱟ᱾ ᱯᱳᱭᱞᱳ ᱯᱳᱭᱞᱳ ᱚᱱᱟ ᱠᱷᱟᱹᱛᱤᱨ ᱛᱮ ᱤᱧᱟᱝ ᱡᱟᱦᱟᱸ ᱥᱟᱱᱛᱟᱲᱤ ᱛᱮ ᱡᱟᱦᱟᱸ ᱟᱵᱚᱣᱟᱜ ᱡᱟᱱᱟᱢ ᱟᱲᱟᱝ ᱛᱮ ᱡᱟᱦᱟᱸ ᱵᱷᱤᱰᱤᱭᱳ ᱠᱚᱧ ᱵᱮᱱᱟᱣ ᱞᱮᱫᱟ, ᱟᱹᱰᱤ ᱜᱟᱱ ᱵᱷᱤᱰᱤᱭᱳᱧ ᱰᱤᱞᱤᱴ ᱠᱟᱫᱟ᱾ ᱛᱟᱨᱯᱚᱨᱮ ᱯᱚᱨᱮ ᱟᱫᱚᱧ ᱵᱩᱡᱽ ᱠᱮᱫᱟ ᱡᱮ ᱵᱟᱝᱟ, ᱱᱚᱣᱟ ᱠᱟᱛᱷᱟ ᱫᱚ ᱵᱟᱝ ᱥᱟᱹᱨᱤᱭᱟ, ᱱᱚᱣᱟ ᱫᱚ ᱮᱠᱫᱚᱢ ᱜᱮ ᱵᱟᱝ ᱥᱟᱹᱨᱤᱭᱟ, ᱮᱢᱚᱜ ᱜᱮᱭᱟᱭ᱾ ᱟᱵᱚᱣᱟᱜ ᱡᱟᱱᱟᱢ ᱟᱲᱟᱝ ᱦᱚᱸ ᱚᱱᱟᱨᱮ ᱤᱭᱟᱹ ᱜᱮᱭᱟ, ᱯᱨᱚᱡᱳᱡᱡᱚ ᱜᱮᱭᱟ᱾ ᱯᱨᱚᱡᱳᱡᱡᱚ ᱜᱮᱭᱟ᱾ ᱟᱪᱪᱷᱟ᱾ ᱛᱟᱦᱚᱞᱮ ᱢᱟ ᱮᱱᱠᱷᱟᱱ ᱫᱚᱨᱥᱚᱠ ᱠᱚ, ᱢᱟ ᱮᱱᱠᱷᱟᱱ ᱟᱸᱡᱚᱢᱤᱭᱟᱹ ᱠᱚ, ᱛᱮᱦᱮᱧ ᱫᱚ ᱡᱟᱦᱟᱸᱭ ᱥᱚᱢᱵᱚᱨᱤ ᱦᱟᱸᱥᱫᱟ, ᱡᱟᱦᱟᱸᱭᱟᱜ ᱯᱷᱮᱥᱵᱩᱠ ᱨᱮ ᱫᱤᱱᱟᱹᱢ ᱜᱮ ᱱᱟᱱᱟ ᱦᱩᱱᱟᱹᱨ ᱟᱭᱟᱜ ᱪᱤᱛᱟᱹᱨ ᱵᱚᱱ ᱧᱮᱞ ᱧᱟᱢ ᱛᱟᱭᱟ, ᱚᱱᱟ ᱞᱟᱹᱜᱤᱫ ᱛᱮ ᱛᱮᱦᱮᱧ ᱯᱟᱨᱜᱟᱱᱟ ᱟᱲᱟᱝ ᱪᱮᱱᱮᱞ ᱨᱮ ᱛᱮᱦᱮᱧ ᱮ ᱥᱮᱴᱮᱨ ᱟᱠᱟᱱ ᱠᱷᱟᱹᱛᱤᱨ ᱛᱮᱜᱮ ᱢᱟ ᱮᱱᱠᱷᱟᱱ ᱟᱞᱮᱭᱟᱜ ᱯᱟᱨᱜᱟᱱᱟ ᱟᱲᱟᱝ ᱪᱮᱱᱮᱞ ᱥᱚᱢᱵᱚᱨᱤ ᱦᱟᱸᱥᱫᱟ ᱢᱟᱹᱭ ᱥᱟᱭ ᱥᱟᱭ ᱥᱟᱨᱦᱟᱣ᱾ ᱦᱮᱸ, ᱡᱚᱦᱟᱨ᱾